ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱱᱚᱜᱼᱚᱭ ᱟᱹᱰᱤ ᱫᱤᱱ ᱛᱟᱭᱚᱢ ᱤᱭᱩᱴᱩᱵᱽ ᱛᱟᱞᱟᱛᱮᱧ ᱦᱮᱡ ᱮᱱ ᱛᱟᱵᱚᱱᱟ᱾ ᱟᱹᱰᱤ ᱦᱚᱲᱟᱜ ᱱᱮᱦᱚᱨ, ᱟᱹᱰᱤ ᱦᱚᱲᱟᱜ ᱯᱷᱳᱱ, ᱟᱹᱰᱤ ᱦᱚᱲᱟᱜ ᱨᱤᱠᱩᱭᱮᱥᱴ᱾ ᱪᱮᱠᱟᱭᱟᱢ, ᱱᱚᱣᱟ ᱠᱳᱨᱳᱱᱟ ᱛᱟᱞᱟ ᱨᱮᱱᱟᱜ ᱡᱟᱦᱟᱸ ᱟᱱᱟᱴ ᱮᱴᱠᱮᱴᱚᱬᱮ ᱛᱟᱞᱟ ᱨᱮᱵᱚ ᱛᱟᱦᱮᱸ ᱠᱟᱱᱟ, ᱚᱱᱟ ᱠᱷᱟᱹᱛᱤᱨ ᱤᱧ ᱦᱚᱸ ᱛᱟᱵᱚᱱ ᱵᱷᱤᱰᱤᱭᱳ ᱛᱟᱞᱟᱛᱮ ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱟᱹᱰᱤᱜᱟᱱ ᱠᱩᱠᱞᱤ ᱦᱤᱡᱩᱜ ᱠᱟᱱ ᱛᱟᱦᱮᱸᱫ, ᱠᱩᱠᱞᱤ ᱦᱚᱸ ᱨᱮᱱᱟᱜ ᱛᱮᱞᱟ ᱪᱮ ᱞᱟᱹᱱᱟᱹᱭ ᱦᱚᱸ ᱵᱟᱹᱧ ᱮᱢ ᱫᱟᱲᱮᱭᱟᱜ ᱠᱟᱱ ᱛᱟᱦᱮᱸᱫ᱾ ᱟᱫᱚ ᱢᱟ, ᱫᱤᱥᱚᱢ ᱦᱚᱲ ᱠᱚ ᱡᱳᱨ ᱛᱮᱭᱟᱜ ᱛᱮ ᱤᱠᱟᱹᱧ ᱠᱚᱭ ᱡᱚᱝ ᱠᱟᱱᱟ, ᱤᱠᱟᱹ ᱠᱟᱹᱧ ᱛᱟᱵᱚᱱ ᱯᱮ᱾ ᱟᱯᱮ ᱡᱟᱦᱟᱸ ᱛᱤᱱᱟᱹᱜ ᱯᱮ ᱨᱤᱠᱩᱭᱮᱥᱴ ᱞᱤᱫᱤᱧᱟ, ᱩᱱ ᱡᱚᱦᱚᱜ ᱤᱧ ᱵᱟᱹᱧ ᱦᱮᱡ ᱫᱟᱲᱮᱭᱟᱜ ᱛᱟᱦᱮᱸᱫ ᱵᱷᱤᱰᱤᱭᱳ ᱛᱟᱞᱟᱛᱮ᱾ ᱟᱹᱰᱤᱜᱟᱱ ᱟᱱᱟᱴ ᱮᱴᱠᱮᱴᱚᱬᱮ ᱯᱟᱨᱚᱢᱮᱱ ᱜᱮᱭᱟ, ᱟᱹᱰᱤᱜᱟᱱ ᱜᱷᱚᱴᱚᱱ ᱠᱚ ᱯᱟᱨᱚᱢᱮᱱ ᱜᱮᱭᱟ, ᱪᱮᱠᱟᱭᱟᱢ? ᱵᱟᱭ ᱜᱟᱱᱚᱜ ᱠᱟᱱ ᱛᱟᱦᱮᱸᱫ ᱛᱟᱵᱚᱱ ᱟᱯᱮ ᱥᱟᱢᱟᱝ ᱛᱮ ᱦᱤᱡᱩᱜ ᱞᱟᱹᱜᱤᱫ ᱟᱨ ᱵᱟᱝᱠᱷᱟᱱ ᱵᱷᱤᱰᱤᱭᱳ ᱥᱟᱢᱟᱝ ᱛᱮ ᱦᱤᱡᱩᱜ ᱞᱟᱹᱜᱤᱫ᱾ ᱦᱩᱭᱟᱜ ᱢᱟ ᱦᱩᱭ ᱟᱠᱟᱱ ᱜᱮᱭᱟ, ᱴᱷᱤᱠ ᱜᱮᱭᱟ᱾ ᱟᱫᱚ ᱛᱮᱦᱮᱧ ᱤᱧ ᱵᱷᱟᱜᱽᱢᱟᱛ ᱢᱩᱨᱢᱩ ᱵᱟᱹᱵᱩ ᱤᱧᱮ ᱠᱩᱞᱤ ᱟᱠᱟᱫᱤᱧᱟ ᱢᱤᱫ ᱠᱩᱠᱞᱤ, ᱚᱱᱟ ᱨᱮᱱᱟᱜ ᱛᱮᱞᱟᱧ ᱞᱟᱹᱭᱟ, ᱡᱚᱛᱚ ᱜᱮᱵᱚ ᱟᱸᱡᱚᱢ ᱥᱟᱰᱮ ᱛᱟᱵᱚᱱᱟ᱾ ᱵᱷᱟᱜᱽᱢᱟᱛ ᱵᱟᱹᱵᱩ, ᱢᱟ ᱟᱸᱡᱚᱢ ᱢᱮ᱾ ᱡᱟᱦᱟᱸ ᱟᱢᱮᱢ ᱠᱩᱞᱤ ᱞᱤᱫᱤᱧᱟ, ᱠᱩᱠᱞᱤ ᱛᱟᱢ ᱛᱟᱦᱮᱸ ᱠᱟᱱᱟ, ᱥᱟᱞᱠᱷᱟᱱ ᱢᱩᱨᱢᱩ ᱜᱚᱢᱠᱮ, ᱮᱠᱥ MP ᱥᱟᱦᱮᱵᱽ, ᱢᱚᱭᱩᱨᱵᱷᱚᱸᱡᱽ, ᱩᱱᱤ ᱟᱹᱰᱤᱜᱟᱱ ᱡᱟᱹᱛᱤ ᱨᱮᱱᱟᱜ ᱥᱟᱶᱛᱟ ᱨᱮᱭᱟᱜ ᱠᱟᱹᱢᱤ ᱠᱟᱱᱟ, ᱫᱷᱚᱨᱚᱢ ᱨᱮᱭᱟᱜ ᱠᱟᱹᱢᱤ ᱠᱟᱱᱟ᱾ ᱤᱠᱷᱟᱹᱱ ᱚᱱᱟ ᱠᱷᱚᱱ ᱢᱟᱹᱫᱽ ᱨᱮ ᱱᱚᱣᱟ ᱥᱟᱶᱛᱟ ᱪᱮᱛᱟᱱ ᱨᱮ ᱟᱨ ᱫᱷᱚᱨᱚᱢ ᱪᱮᱛᱟᱱ ᱨᱮ ᱟᱹᱰᱤᱜᱟᱱ ᱵᱮᱵᱟᱹᱲᱤᱡ ᱮ ᱠᱟᱹᱢᱤ ᱠᱟᱱᱟ ᱢᱮᱱᱛᱮ ᱡᱟᱦᱟᱸᱢ ᱞᱟᱹᱭᱮᱜᱼᱟ, ᱚᱱᱟ ᱟᱢᱟᱜ ᱚᱱᱛᱚᱨ ᱡᱤᱣᱤ ᱡᱟᱯᱟᱜ ᱨᱮ ᱵᱟᱭ ᱥᱟᱦᱚᱵ ᱞᱮᱱᱛᱮ ᱟᱢ ᱚᱱᱟ ᱠᱩᱞᱤ ᱠᱮᱜᱼᱟ ᱡᱮ ᱵᱟᱝᱟ, ᱱᱚᱝᱠᱟ ᱨᱮᱫᱚ ᱪᱮᱫ ᱞᱮᱠᱟᱛᱮ ᱥᱟᱶᱛᱟ ᱟᱨ ᱫᱷᱚᱨᱚᱢ ᱵᱚᱱ ᱵᱟᱧᱪᱟᱣ ᱫᱚᱦᱚᱭᱟ? ᱛᱚ ᱚᱱᱟ ᱠᱩᱠᱞᱤ ᱨᱮᱱᱟᱜ ᱛᱮᱞᱟ ᱟᱢᱤᱧ ᱞᱟᱹᱭᱟᱢ ᱠᱟᱱᱟ᱾ ᱛᱚ ᱵᱟᱰᱟᱭ ᱢᱮ, ᱢᱟᱲᱟᱝ ᱠᱟᱹᱦᱱᱤᱧ ᱞᱟᱹᱭᱟᱢ ᱠᱟᱱᱟ᱾ ᱠᱟᱹᱦᱱᱤ ᱫᱚ ᱱᱚᱣᱟ ᱠᱟᱱᱟ, ᱠᱟᱹᱦᱱᱤ ᱨᱮᱱᱟᱜ ᱧᱩᱛᱩᱢ ᱦᱩᱭᱩᱜ ᱠᱟᱱᱟ ᱥᱟᱶᱛᱟ ᱥᱚᱝᱜᱷᱟᱨᱮ ᱜᱚᱭᱟᱜ ᱛᱩᱭᱩ᱾ ᱥᱟᱶᱛᱟ ᱥᱚᱝᱜᱷᱟᱨᱮ ᱜᱚᱭᱟᱜ ᱛᱩᱭᱩ᱾ ᱱᱚᱣᱟ ᱫᱚ ᱜᱤᱫᱽᱨᱟᱹ ᱡᱚᱦᱚᱜ ᱯᱚᱛᱚᱵ ᱯᱩᱛᱷᱤ ᱠᱚᱨᱮ ᱵᱚᱱ ᱯᱟᱲᱦᱟᱣ ᱞᱮᱫ ᱛᱟᱦᱮᱸᱫ, ᱟᱨ ᱵᱟᱝᱠᱷᱟᱱ ᱠᱟᱹᱦᱱᱤ ᱵᱮᱲᱟ ᱠᱚᱨᱮ ᱟᱯᱱᱟᱨ ᱦᱚᱸ ᱯᱟᱲᱦᱟᱣ ᱟᱠᱟᱫ ᱠᱚᱣᱟ, ᱟᱨ ᱟᱯᱱᱟᱨ ᱦᱚᱸ ᱜᱤᱫᱽᱨᱟᱹ ᱠᱚ ᱚᱞᱚᱜ ᱠᱚ ᱞᱟᱹᱭ ᱵᱟᱲᱟ ᱟᱠᱚ ᱡᱚᱦᱚᱜ ᱱᱚᱝᱠᱟᱱ ᱠᱟᱹᱦᱱᱤ ᱠᱚᱦᱚᱸ ᱵᱚᱱ ᱞᱟᱹᱭ ᱟᱠᱚ ᱠᱟᱱ ᱜᱮᱭᱟ᱾ ᱠᱟᱹᱦᱱᱤ ᱫᱚ ᱱᱚᱝᱠᱟ, ᱢᱤᱫᱴᱟᱝ ᱛᱩᱭᱩ ᱵᱩᱨᱩ ᱫᱟᱥᱱᱟ ᱟᱹᱛᱩ ᱨᱮ ᱥᱤᱢ ᱡᱚᱢ ᱪᱚᱝ, ᱢᱮᱨᱚᱢ ᱡᱚᱢ ᱪᱚᱝ, ᱡᱟᱦᱳ ᱟᱹᱛᱤᱧ ᱡᱚᱢ ᱵᱚᱥᱟᱱ ᱡᱚᱢ, ᱟᱡᱟᱜ ᱡᱚᱢ ᱯᱟᱱᱛᱮ ᱞᱟᱹᱜᱤᱫ, ᱥᱟᱸᱜᱷᱟᱨ ᱡᱚᱝ ᱞᱟᱹᱜᱤᱫ, ᱥᱮᱸᱫᱽᱨᱟ ᱡᱚᱝ ᱞᱟᱹᱜᱤᱫ ᱟᱹᱛᱩ ᱛᱮ ᱟᱬᱜᱚ ᱞᱮᱱᱟᱭ᱾ ᱟᱹᱛᱩ ᱛᱮ ᱟᱬᱜᱚ ᱞᱮᱱ ᱵᱮᱲᱟ ᱨᱮ ᱥᱮᱛᱟ ᱠᱚ ᱛᱷᱤᱛ ᱠᱮᱫᱮ ᱠᱷᱟᱱ ᱟᱹᱰᱤ ᱞᱟᱜᱟ ᱠᱚ ᱞᱟᱜᱟ ᱠᱮᱫᱮᱭᱟ᱾ ᱦᱟᱸᱰᱮ ᱪᱩᱠᱩ, ᱱᱟᱸᱰᱮ ᱪᱩᱠᱩ, ᱱᱟᱸᱰᱮ ᱪᱩᱠᱩ, ᱦᱟᱸᱰᱮ ᱩᱠᱩ, ᱚᱱᱠᱟ ᱚᱱᱠᱟᱛᱮ ᱜᱚᱴᱟ ᱠᱚ ᱠᱩᱫᱟᱹᱣ ᱠᱮᱫᱮᱭᱟ᱾ ᱤᱠᱷᱟᱹᱱ ᱜᱚᱴᱟ ᱠᱚ ᱠᱩᱫᱟᱹᱣ ᱮᱥᱮᱫ ᱠᱮᱫᱮᱭᱟ᱾ ᱟᱫᱚ ᱢᱤᱫᱴᱟᱝ ᱠᱚᱪᱟ ᱵᱟᱲᱜᱮ ᱨᱮ ᱫᱚᱱ ᱯᱟᱨᱚᱢᱮᱱᱟᱭ᱾ ᱫᱚᱱ ᱯᱟᱨᱚᱢᱮᱱ ᱠᱷᱟᱱᱮ ᱢᱤᱫᱴᱟᱝ ᱱᱟᱫᱽᱣᱟ ᱞᱮᱠᱟᱱ ᱴᱩᱠᱩᱡ ᱞᱮᱠᱟᱱ ᱱᱟᱫᱽᱣᱟ ᱨᱮ ᱵᱟᱝ ᱫᱚ ᱯᱚᱛᱟᱣ ᱞᱟᱹᱜᱤᱫ, ᱵᱟᱝ ᱫᱚ ᱪᱮᱫ ᱞᱟᱹᱜᱤᱫ ᱦᱮᱸᱫᱮᱭᱟᱜ ᱠᱚ ᱞᱮᱣᱦᱟ ᱞᱮᱫ ᱛᱟᱦᱮᱸᱫ᱾ ᱚᱸᱰᱮ ᱫᱚᱞᱟᱝ ᱡᱚᱵᱮᱭᱮᱱᱟ᱾ ᱡᱚᱵᱮᱭᱮᱱ ᱠᱷᱟᱱᱮ ᱚᱰᱚᱠᱮᱱᱟᱭ, ᱩᱭᱩᱝᱚᱜ ᱠᱟᱱᱟᱭ ᱫᱚ ᱯᱩᱨᱟᱹ ᱦᱮᱸᱫᱮ ᱪᱟᱵᱟᱭᱮᱱᱟ᱾ ᱮᱦᱮ ᱢᱮᱱᱮᱫᱼᱟᱭ, ᱪᱮᱠᱟᱭᱮᱱᱟᱹᱧ? ᱤᱧ ᱢᱟ ᱵᱟᱠᱚ ᱡᱚᱴᱟᱣᱤᱧᱟ ᱱᱤᱛᱚᱜ ᱢᱟ᱾ ᱴᱷᱤᱠ ᱜᱮᱭᱟ, ᱡᱟᱦᱟᱸ ᱜᱚᱫ ᱟᱠᱟᱱ ᱤᱧ ᱫᱟᱹᱲ ᱯᱩᱪᱩᱡ ᱞᱮᱱ ᱜᱮ ᱛᱟᱢᱮ᱾ ᱫᱟᱹᱲ ᱠᱮᱜᱼᱟ᱾ ᱫᱟᱹᱲ ᱠᱮᱫ ᱠᱷᱟᱱᱮ ᱵᱩᱨᱩ ᱥᱮᱫ ᱮ ᱨᱟᱠᱟᱵ ᱮᱱᱟ, ᱥᱮᱛᱟ ᱠᱚ ᱟᱫ ᱠᱮᱫᱮᱭᱟ᱾ ᱚᱸᱰᱮ ᱟᱡ ᱨᱮᱱ ᱡᱚᱴᱟᱣ ᱠᱚ, ᱢᱟᱱᱮ ᱛᱩᱭᱩ ᱠᱚ, ᱚᱸᱰᱮ ᱵᱟᱠᱚ ᱴᱷᱤᱠᱟᱹᱭᱮᱭᱟ᱾ ᱟᱨᱮ ᱪᱤᱞᱤ ᱠᱟᱱᱟᱭ ᱢᱮᱱᱛᱮ ᱰᱮᱨᱟ ᱰᱮᱨᱟ ᱠᱚ ᱠᱚᱭᱚᱜ ᱟᱠᱟᱫᱮᱭᱟ᱾ ᱠᱚᱭᱚᱜ ᱟᱠᱟᱫᱮᱭᱟ ᱠᱚ᱾ ᱩᱱᱟᱹᱜ ᱠᱚ ᱠᱚᱭᱚᱜ ᱠᱟᱫᱮ ᱠᱷᱟᱱ ᱛᱟᱭᱚᱢ ᱢᱮᱛᱟᱣ ᱠᱟᱱᱟ, "ᱪᱮᱫ ᱯᱮ ᱠᱚᱭᱚᱜ ᱠᱟᱫᱤᱧᱟ? ᱤᱧ ᱫᱚ ᱨᱟᱡᱟ ᱠᱟᱹᱱᱟᱹᱧ, ᱨᱟᱡᱟ᱾ ᱤᱧ ᱵᱟᱝ ᱡᱚᱢ ᱠᱟᱛᱮ ᱟᱯᱮ ᱟᱞᱚᱯᱮ ᱡᱚᱢᱟ᱾ ᱛᱮᱦᱮᱧ ᱤᱧ ᱢᱮᱱᱛᱮ ᱱᱚᱣᱟ ᱵᱩᱨᱩ ᱱᱚᱝᱠᱟ ᱜᱟᱡᱟᱲ ᱟᱠᱟᱱᱟ᱾ ᱛᱮᱦᱮᱧ ᱤᱧ ᱢᱮᱱᱛᱮ ᱟᱯᱮ ᱛᱮᱦᱮᱧ ᱵᱟᱧᱪᱟᱣ ᱢᱮᱱᱟᱜ ᱫᱟᱲᱮᱭᱟᱠᱟᱣᱟᱫ ᱯᱮᱭᱟ᱾ ᱛᱮᱦᱮᱧ ᱤᱧ ᱢᱮᱱᱛᱮ ᱟᱵᱚᱣᱟᱜ ᱱᱚᱣᱟ ᱛᱩᱭᱩ ᱥᱚᱢᱟᱡᱽ ᱱᱟᱯᱟᱭ ᱨᱮ ᱢᱮᱱᱟᱜᱼᱟ᱾ ᱛᱮᱦᱮᱧ ᱤᱧ ᱢᱮᱱᱛᱮ ᱟᱵᱚᱣᱟᱜ ᱱᱚᱣᱟ ᱛᱩᱭᱩ ᱫᱷᱚᱨᱚᱢ ᱱᱟᱯᱟᱭ ᱨᱮ ᱢᱮᱱᱟᱜᱼᱟ᱾" ᱟᱫᱚ ᱢᱤᱫᱴᱟᱝ ᱮ ᱢᱮᱱ ᱜᱚᱫ ᱠᱮᱜᱼᱟ ᱛᱩᱭᱩ, "ᱮ ᱜᱚᱢᱠᱮ, ᱱᱚᱣᱟ ᱵᱩᱨᱩ ᱨᱮᱢᱟ ᱢᱤᱫᱴᱟᱝ ᱠᱩᱞ ᱦᱚᱸ ᱨᱟᱡᱟ ᱠᱟᱱ ᱫᱚᱭ᱾ ᱵᱟᱝ, ᱩᱱᱤ ᱨᱟᱡᱟ ᱵᱟᱭ ᱦᱩᱭ ᱫᱟᱲᱮᱭᱟᱜᱼᱟ᱾ ᱤᱧ ᱠᱟᱹᱱᱟᱹᱧ ᱤᱧ᱾" ᱟᱨ ᱢᱤᱫᱴᱟᱝ ᱢᱮᱱ ᱜᱚᱫ ᱠᱮᱜᱼᱟ, "ᱜᱚᱢᱠᱮ, ᱚᱱᱟ ᱥᱟᱶᱛᱮ ᱪᱮᱴᱨᱟ ᱢᱤᱫᱴᱟᱝ ᱨᱟᱡᱟ ᱢᱮᱱᱟᱭᱟ ᱟᱨ ᱦᱟᱹᱛᱤ ᱦᱚᱸ ᱨᱟᱡᱟ ᱠᱟᱱᱟᱭ᱾ ᱵᱟᱝᱟ, ᱤᱧ ᱠᱟᱹᱱᱟᱹᱧ ᱤᱧ, ᱥᱮᱵᱟᱭᱤᱧ ᱯᱮ ᱤᱧ᱾ ᱤᱧ ᱟᱱᱛᱮ ᱡᱚᱛᱚᱣᱟᱜ ᱠᱟᱹᱢᱤ ᱦᱩᱭᱩᱜ ᱠᱟᱱᱟ, ᱩᱱᱠᱩ ᱫᱚ ᱪᱮᱫ ᱦᱚᱸ ᱵᱟᱝ ᱠᱚ ᱵᱟᱲᱟᱭᱟ᱾ ᱤᱧ ᱢᱮᱱᱛᱮ ᱟᱵᱚ ᱱᱟᱯᱟᱭ ᱨᱮ ᱢᱮᱱᱟᱜ ᱫᱟᱲᱮ ᱟᱠᱟᱫ ᱵᱚᱱᱟ᱾ ᱤᱧ ᱢᱮᱱᱛᱮ ᱟᱯᱮ ᱡᱚᱢ ᱯᱮ ᱧᱟᱢᱮᱜᱼᱟ᱾ ᱤᱧ ᱢᱮᱱᱛᱮ ᱱᱚᱣᱟ ᱵᱩᱨᱩ ᱨᱮᱯᱮ ᱛᱟᱦᱮᱸ ᱫᱟᱲᱮᱭᱟᱜ ᱠᱟᱱᱟ᱾" ᱵᱟᱥ, ᱟᱹᱰᱤ ᱜᱟᱱᱮ ᱵᱟᱠᱷᱮᱬ ᱠᱮᱜᱼᱟ ᱵᱮᱪᱟᱨᱟ, ᱠᱚᱭᱚᱜ ᱟᱠᱟᱫᱮᱭᱟ ᱠᱚ ᱰᱮᱨᱮ ᱰᱮᱨᱮ ᱱᱚᱝᱠᱟᱛᱮ᱾ ᱦᱳᱭ ᱯᱟᱞᱮᱱ, ᱪᱤᱠᱟᱹᱛᱮ ᱱᱚᱝᱠᱟᱱ ᱡᱤᱵᱽᱼᱡᱤᱭᱟᱹᱞᱤ ᱵᱟᱠᱚ ᱧᱮᱞ ᱟᱠᱟᱫ ᱠᱚᱣᱟ᱾ ᱦᱳᱭ ᱯᱟᱞᱮᱱ ᱨᱟᱡᱟ ᱠᱟᱱ ᱜᱮᱭᱟ᱾ ᱛᱟᱭᱚᱢ ᱩᱱᱠᱩ ᱮᱲᱮ ᱮᱲᱮ ᱠᱮᱫ ᱠᱚᱣᱟᱭ, ᱮᱲᱮ ᱮᱲᱮ ᱠᱮᱫ ᱠᱚᱣᱟᱭ, ᱟᱹᱰᱤ ᱥᱚᱠᱛᱚᱭ ᱮᱲᱮ ᱠᱮᱫ ᱠᱚᱣᱟ, ᱟᱹᱰᱤ ᱥᱚᱠᱛᱚᱭ ᱮᱲᱮ ᱠᱮᱫ ᱠᱚᱣᱟ᱾ ᱟᱡᱟᱜ ᱠᱟᱛᱷᱟ ᱛᱮᱠᱚ ᱪᱟᱞᱟᱣᱮᱱᱟ, ᱟᱡᱟᱜ ᱠᱟᱛᱷᱟ ᱨᱮᱠᱚ ᱛᱟᱦᱮᱸᱭᱮᱱᱟ, ᱟᱡ ᱡᱟᱦᱟᱸᱭ ᱢᱮᱱᱟ ᱚᱱᱟᱜᱮ ᱪᱟᱹᱞᱩᱭᱮᱱᱟ᱾ ᱟᱹᱰᱤ ᱜᱟᱱ ᱪᱮᱞᱟᱭ ᱵᱮᱱᱟᱣ ᱠᱮᱫ ᱠᱚᱣᱟ, ᱟᱹᱰᱤ ᱜᱟᱱ ᱠᱚ ᱟᱹᱬᱤᱡ ᱮᱱᱟ ᱟᱡᱟᱜ ᱠᱟᱛᱷᱟ ᱛᱮ᱾ ᱯᱟᱸᱡᱟ ᱟᱠᱟᱫᱮᱭᱟ ᱠᱚ ᱵᱮᱪᱟᱨᱟ, ᱯᱟᱸᱡᱟ ᱟᱠᱟᱫᱮᱭᱟ ᱠᱚ᱾ ᱟᱡ ᱡᱩᱫᱤ ᱢᱮᱛᱟᱣ ᱠᱟᱱᱟᱭ, ᱥᱟᱨᱡᱚᱢ ᱫᱟᱨᱮ ᱦᱚᱸ ᱢᱮᱛᱟᱣ ᱠᱟᱱ ᱠᱷᱟᱱ, ᱱᱚᱣᱟ ᱫᱟᱨᱮ ᱫᱚ ᱱᱤᱢ ᱫᱟᱨᱮ ᱠᱟᱱᱟ, ᱯᱟᱹᱛᱭᱟᱹᱣ ᱠᱟᱱᱟ ᱠᱚ, ᱦᱳᱭ ᱯᱟᱞᱮ ᱱᱤᱢ ᱫᱟᱨᱮ ᱜᱮ, ᱪᱤᱠᱟᱹᱛᱮ ᱨᱟᱡᱟᱭ ᱢᱮᱱᱮᱫ ᱫᱚ᱾ ᱟᱡ ᱮ ᱢᱮᱱᱮᱫ ᱠᱷᱟᱱ ᱡᱮ ᱵᱟᱝ ᱟᱵᱚ ᱫᱚ ᱢᱤᱫ ᱥᱚᱯᱛᱟᱦ ᱨᱮ ᱢᱤᱫ ᱫᱷᱟᱣ ᱚᱱᱟ ᱯᱩᱸᱰ ᱫᱷᱤᱨᱤ ᱵᱚᱱ ᱡᱚᱢᱟ, ᱦᱳᱭ ᱯᱟᱞᱮ᱾ ᱡᱚᱢ ᱜᱟᱱᱚᱜ ᱜᱮᱭᱟ, ᱡᱚᱢ ᱜᱮᱭᱟ ᱵᱚ, ᱪᱤᱠᱟᱹᱛᱮ ᱨᱟᱡᱟᱭ ᱢᱮᱱᱮᱫ ᱫᱚ᱾ ᱛᱚ ᱚᱱᱮ ᱚᱱᱠᱟ ᱛᱟᱭᱚᱢ ᱫᱚ ᱟᱹᱰᱤ ᱫᱤᱱᱮ ᱮᱲᱮ ᱠᱮᱫ ᱠᱚᱣᱟ, ᱟᱹᱰᱤ ᱫᱤᱱᱮ ᱮᱲᱮ ᱠᱮᱫ ᱠᱚᱣᱟ, ᱟᱹᱰᱤ ᱫᱤᱱᱮ ᱮᱲᱮ ᱠᱮᱫ ᱠᱚᱣᱟ᱾ ᱛᱟᱭᱚᱢ ᱫᱚ ᱚᱠᱟ ᱥᱮᱫ ᱪᱚᱝ ᱥᱮᱨᱢᱟ ᱡᱟᱹᱲᱤ ᱦᱮᱡ ᱮᱱᱟ, ᱮᱠᱫᱚᱢ ᱴᱟᱴᱠᱟ ᱜᱮ ᱟᱹᱨᱩᱵ ᱥᱟᱯᱷᱟ ᱜᱚᱫ ᱠᱟᱫᱮᱭᱟᱭ᱾ ᱯᱩᱨᱟᱹ ᱡᱟᱹᱲᱤ ᱛᱮ ᱫᱟᱜ ᱛᱮ ᱞᱚᱦᱚᱫ ᱮᱱᱟᱭ, ᱫᱟᱜ ᱡᱚᱨᱚ ᱡᱷᱚᱯᱚᱭᱮᱱᱟᱭ, ᱮᱠᱫᱚᱢ ᱟᱹᱨᱩᱵ ᱥᱤᱴᱷᱟᱹᱭᱮᱱ ᱛᱟᱭᱟ ᱚᱱᱟ ᱦᱮᱸᱫᱮ ᱨᱚᱝ ᱫᱚ᱾ ᱟᱹᱨᱩᱵ ᱥᱤᱴᱷᱟᱹᱭᱮᱱᱟ᱾ ᱤᱱᱟᱹ ᱚᱠᱛᱚ ᱨᱮ ᱚᱠᱟ ᱫᱷᱮᱭᱟᱱ ᱨᱮᱪᱚ ᱛᱟᱦᱮᱸ ᱠᱟᱱᱟ, ᱟᱨ ᱤᱧ ᱡᱚᱴᱟᱣ ᱠᱚ ᱦᱩᱣᱟᱹ ᱦᱩᱣᱟᱹᱭᱮᱫ ᱠᱷᱟᱱ ᱫᱚ ᱟᱡ ᱦᱚᱸᱭ ᱦᱩᱣᱟᱹ ᱦᱩᱣᱟᱹᱭ ᱨᱟᱜ ᱠᱮᱜᱼᱟ᱾ ᱛᱟᱭᱚᱢ ᱠᱚ ᱴᱷᱤᱠᱟᱹ ᱠᱮᱫᱮᱭᱟ, ᱱᱩᱭ ᱛᱩᱭᱩ ᱠᱟᱱᱟᱭ, ᱱᱩᱭ ᱥᱚᱲᱟ ᱫᱚ ᱟᱵᱚ ᱞᱮᱠᱟᱱᱤᱡ ᱜᱮ᱾ ᱛᱟᱭᱚᱢ ᱞᱟᱜᱟ ᱠᱚ ᱞᱟᱜᱟ ᱠᱮᱫᱮᱭᱟ, ᱞᱟᱜᱟ ᱠᱚ ᱞᱟᱜᱟ ᱠᱮᱫᱮᱭᱟ, ᱱᱚᱣᱟ ᱵᱩᱨᱩ ᱠᱷᱚᱱ ᱦᱟᱱᱟ ᱵᱩᱨᱩ, ᱦᱟᱱᱟ ᱵᱩᱨᱩ ᱠᱷᱚᱱ ᱟᱨ ᱢᱤᱫᱴᱟᱝ ᱵᱩᱨᱩ, ᱟᱨ ᱢᱤᱫᱴᱟᱝ ᱵᱩᱨᱩ ᱠᱷᱚᱱ ᱟᱨᱦᱚᱸ ᱥᱟᱺᱜᱤᱧ ᱵᱩᱨᱩ ᱠᱚ ᱞᱟᱜᱟ ᱟᱫ ᱩᱛᱟᱹᱨ ᱠᱮᱫᱮᱭᱟ ᱠᱚ᱾ ᱜᱚᱭᱟᱜ ᱛᱩᱭᱩᱣᱟᱜ ᱠᱷᱮᱞᱳᱸᱰ ᱫᱚ ᱚᱸᱰᱮ ᱜᱮ ᱪᱟᱵᱟᱭᱮᱱᱟ᱾ ᱵᱷᱟᱜᱽᱢᱟᱛ ᱵᱟᱹᱵᱩ ᱴᱷᱤᱠ ᱚᱱᱮ ᱚᱱᱠᱟ ᱜᱮ, ᱴᱷᱤᱠ ᱚᱱᱮ ᱚᱱᱠᱟ ᱜᱮ᱾ ᱛᱮᱦᱮᱧᱮᱢ ᱮᱲᱮ ᱠᱚᱣᱟ, ᱜᱟᱯᱟᱢ ᱮᱲᱮ ᱠᱚᱣᱟ, ᱢᱮᱭᱟᱝᱮᱢ ᱮᱲᱮ ᱠᱚᱣᱟ, ᱮᱸᱫᱽᱨᱟ ᱦᱤᱞᱳᱜ ᱫᱚᱠᱚ ᱫᱷᱚᱨᱟ ᱧᱟᱢ ᱢᱮᱭᱟ᱾ ᱥᱟᱞᱠᱷᱟᱱ ᱦᱚᱸ ᱚᱱᱠᱟ ᱜᱮ ᱵᱷᱚᱸᱡᱽ ᱫᱤᱥᱚᱢ ᱨᱮᱠᱚ ᱴᱷᱤᱠᱟᱹ ᱠᱮᱫᱮᱭᱟ, ᱱᱚᱰᱮ ᱵᱟᱠᱚ ᱠᱩᱥᱤᱭᱟᱫᱮ, ᱞᱟᱜᱟ ᱠᱮᱫᱮᱭᱟ ᱠᱚ᱾ ᱡᱷᱟᱲᱠᱷᱚᱸᱰ ᱯᱚᱱᱚᱛ ᱠᱚ ᱪᱟᱞᱟᱣᱮᱱᱟᱭ, ᱡᱷᱟᱲᱠᱷᱚᱸᱰ ᱯᱚᱱᱚᱛ ᱠᱚ ᱵᱟᱨᱚᱱ ᱠᱮᱫᱮᱭᱟ, ᱞᱟᱜᱟ ᱠᱮᱫᱮᱭᱟ ᱠᱚ᱾ ᱟᱨ ᱵᱮᱝᱜᱚᱞ, ᱚᱱᱠᱟᱛᱮ ᱟᱨᱦᱚᱸ ᱟᱥᱟᱢ ᱥᱮᱫ, ᱡᱟᱦᱟᱸ ᱜᱮ ᱱᱟᱜ ᱛᱤᱱᱟᱹᱜ ᱜᱟᱱ ᱵᱟᱝ ᱠᱚ ᱴᱷᱤᱠᱟᱹᱭᱮ ᱠᱟᱱ, ᱵᱟᱝ ᱠᱚ ᱩᱨᱩᱢ ᱫᱟᱲᱮᱭᱟᱭ ᱠᱟᱱ, ᱩᱱᱠᱩ ᱫᱚᱠᱚ ᱯᱟᱸᱡᱟᱭᱮ ᱠᱟᱱ ᱜᱮᱭᱟ, ᱯᱟᱸᱡᱟ ᱦᱟᱱᱛᱟᱲ ᱟᱠᱟᱫᱮᱭᱟ᱾ ᱡᱟᱦᱟᱸᱭ ᱠᱚᱠᱚ ᱴᱷᱤᱠᱟᱹ ᱠᱮᱫᱮᱭᱟ ᱥᱟᱹᱨᱤᱜᱮ ᱱᱩᱭ ᱫᱚ ᱱᱩᱭ ᱠᱟᱱᱟ ᱢᱮᱱᱛᱮ, ᱵᱟᱹᱭ ᱵᱟᱹᱭ ᱛᱮᱠᱚ ᱥᱟᱦᱟᱜ ᱠᱟᱱᱟ, ᱵᱟᱹᱭ ᱵᱟᱹᱭ ᱛᱮᱠᱚ ᱥᱟᱦᱟᱜ ᱠᱟᱱᱟ᱾ ᱪᱤᱠᱟᱹᱛᱮ? ᱟᱡᱟᱜ ᱫᱚ ᱡᱟᱦᱮᱨ ᱦᱚᱸ ᱵᱟᱹᱱᱩᱜ ᱛᱟᱭ, ᱪᱮ ᱵᱷᱤᱛᱟᱹᱨ ᱦᱚᱸ ᱵᱟᱹᱱᱩᱜ ᱛᱟᱭ᱾ ᱟᱡᱟᱜ ᱫᱚ ᱱᱟ ᱴᱟᱺᱰᱤ ᱵᱚᱸᱜᱟ ᱢᱮᱱᱟᱜᱼᱟ, ᱱᱟ ᱜᱚᱲᱟ ᱵᱚᱸᱜᱟ ᱢᱮᱱᱟᱜᱼᱟ, ᱟᱨ ᱪᱮᱫ ᱢᱮᱱᱟᱜᱼᱟ? ᱪᱮᱫ ᱦᱚᱸ ᱵᱟᱹᱱᱩᱜ ᱛᱟᱭᱟ᱾ ᱟᱡᱟᱜ ᱫᱚ ᱥᱮᱸᱜᱮᱞ ᱥᱚᱢᱟᱡᱽ ᱢᱮᱱᱟᱜ ᱛᱟᱭᱟ᱾ ᱥᱮᱸᱜᱮᱞ ᱥᱚᱢᱟᱡᱽ ᱫᱚ ᱩᱱᱠᱩ ᱡᱟᱦᱟᱸᱭ ᱠᱚ ᱱᱟᱦᱟᱜ ᱠᱚ ᱵᱟᱨᱚᱱ ᱟᱠᱟᱫ ᱠᱚᱣᱟ ᱦᱟᱸᱰᱮ ᱦᱟᱸᱰᱮ, ᱡᱟᱦᱟᱸᱭ ᱠᱚ ᱢᱟᱱᱮ ᱟᱹᱛᱩ ᱨᱮ ᱵᱟᱝ ᱠᱚ ᱯᱚᱴᱟᱣ ᱮᱱᱟ, ᱥᱮᱸᱜᱮᱞ ᱜᱮ ᱥᱮᱸᱜᱮᱞ, ᱥᱮᱸᱜᱮᱞ ᱢᱟ ᱵᱟᱢ ᱯᱚᱴᱟᱣ ᱫᱟᱲᱮᱭᱟᱜ ᱜᱮᱭᱟ ᱪᱮ᱾ ᱥᱮᱸᱜᱮᱞ ᱫᱚ ᱱᱟ ᱥᱟᱛᱮ ᱨᱮ ᱨᱮᱵᱮᱫ ᱜᱟᱱᱚᱜᱼᱟ, ᱱᱟ ᱯᱟᱹᱠᱤᱴ ᱨᱮ ᱥᱟᱢᱵᱟᱣ ᱜᱟᱱᱚᱜᱼᱟ, ᱪᱮᱢ ᱜᱚᱪᱷᱟ ᱜᱟᱱᱚᱜᱼᱟ᱾ ᱦᱚᱲ ᱥᱟᱞᱟᱜ ᱢᱟ ᱵᱟᱭ ᱯᱚᱴᱟᱣ ᱜᱮᱭᱟ, ᱮᱱᱠᱷᱟᱱ ᱟᱹᱛᱩ ᱨᱮ ᱵᱟᱭ ᱯᱚᱴᱟᱜᱼᱟ, ᱮᱱᱠᱷᱟᱱ ᱟᱹᱛᱩ ᱠᱷᱚᱱ ᱠᱚ ᱩᱱᱤ ᱫᱚᱠᱚ ᱵᱟᱨᱚᱱ ᱠᱮᱫᱮᱭᱟ᱾ ᱛᱚ ᱚᱱᱮ ᱚᱱᱠᱟ ᱠᱚᱜᱮ ᱩᱱᱤ ᱫᱚ ᱥᱮᱸᱜᱮᱞ ᱥᱚᱢᱟᱡᱽ ᱮ ᱧᱩᱛᱩᱢᱮᱫ ᱠᱚᱣᱟ᱾ ᱟᱨ ᱫᱩ ᱫᱮᱞᱟ ᱟᱠᱚ ᱠᱟᱱᱟᱭ, ᱟᱡᱟᱜ ᱟᱹᱛ ᱨᱮ ᱫᱚᱦᱚᱭᱮᱫ ᱠᱚᱣᱟᱭ᱾ ᱟᱡ ᱡᱟᱦᱟᱸᱭ ᱢᱮᱱᱟ ᱚᱱᱟ ᱠᱚ ᱠᱟᱹᱢᱤᱭᱟ᱾ ᱮᱠᱷᱮᱱ ᱥᱟᱞᱠᱷᱟᱱᱟᱜ ᱫᱚ ᱵᱟᱹᱱᱩᱜ ᱛᱟᱭᱟ᱾ ᱱᱟ ᱩᱱᱤᱭᱟᱜ ᱫᱷᱚᱨᱚᱢ ᱢᱮᱱᱟᱜ ᱛᱟᱭᱟ, ᱱᱟ ᱥᱟᱶᱛᱟ ᱢᱮᱱᱟᱜ ᱛᱟᱭᱟ, ᱪᱮᱫ ᱦᱚᱸ ᱛᱟᱭ ᱵᱟᱹᱱᱩᱜᱼᱟ᱾ ᱚᱠᱚᱭ ᱢᱟᱹᱡᱷᱤ ᱦᱚᱯᱚᱱ ᱠᱟᱱᱛᱮ? ᱚᱱᱟ ᱦᱚᱸ ᱵᱟᱹᱱᱩᱜᱼᱟ᱾ ᱮᱱᱠᱷᱟᱱ ᱡᱟᱦᱟᱸ ᱢᱟᱹᱡᱷᱤ ᱦᱚᱯᱚᱱ ᱡᱟᱦᱟᱸᱭ ᱵᱟᱝ ᱠᱟᱱᱟ, ᱩᱱᱤᱭᱟᱜ ᱫᱚ ᱪᱮᱫ ᱥᱟᱶᱛᱟ ᱢᱮᱱᱟᱜ ᱛᱟᱭᱟ? ᱟᱡ ᱡᱟᱦᱟᱸ ᱡᱟᱦᱮᱨ ᱨᱮᱜᱮ ᱵᱟᱭ ᱵᱚᱸᱜᱟ ᱵᱩᱨᱩᱜᱼᱟ, ᱩᱱᱤ ᱫᱚ ᱟᱨ ᱪᱮᱫ ᱫᱷᱚᱨᱚᱢ ᱛᱟᱭ ᱢᱮᱱᱟᱜᱼᱟ? ᱚᱱᱮ ᱦᱚᱞᱟ ᱢᱟᱦᱫᱮᱨ ᱯᱮ ᱧᱮᱞᱮᱫ ᱦᱩᱞ ᱢᱟᱦᱟ ᱨᱮ ᱪᱚᱯᱚᱞ ᱦᱚᱨᱚᱜ ᱠᱟᱛᱮ, ᱴᱮᱱᱤᱥ ᱦᱚᱨᱚᱜ ᱠᱟᱛᱮ, ᱠᱷᱟᱹᱞᱤ ᱫᱮᱠᱷᱟᱣ ᱧᱚᱜ ᱦᱚᱪᱚ, ᱱᱚᱝᱠᱟ ᱧᱚᱜ ᱠᱟᱜᱼᱟᱭ ᱟᱨ ᱠᱮᱢᱮᱨᱟ ᱥᱮᱫ ᱮ ᱠᱚᱭᱚᱜ ᱠᱟᱜᱼᱟ, ᱵᱟᱭ ᱥᱟᱵ ᱧᱚᱜ ᱠᱟᱜᱼᱟ ᱚᱱᱟ ᱯᱷᱳᱴᱳ ᱨᱮ᱾ ᱚᱱᱟ ᱦᱚᱸ ᱯᱷᱳᱴᱳ ᱫᱚ ᱵᱟᱝ ᱠᱟᱱᱟ ᱟᱹᱠᱤᱱᱟᱜ ᱫᱚ, ᱚᱱᱟ ᱤᱭᱟᱹ ᱠᱟᱱᱟ, ᱰᱟᱠᱚ ᱴᱤᱠᱤᱴ, ᱢᱟᱱᱮ ᱯᱳᱥᱴᱟᱞ ᱴᱤᱠᱤᱴ, ᱚᱱᱟ ᱱᱚᱝᱠᱟ ᱧᱚᱜ ᱠᱟᱜᱼᱟ᱾ ᱵᱟᱝᱟ, ᱤᱧ ᱦᱚᱧ ᱥᱮᱵᱟᱭᱮᱫ ᱠᱤᱱᱟ᱾ ᱟᱱᱛᱚᱨᱤᱠ ᱛᱟᱭ ᱵᱚᱸᱜᱟ ᱵᱩᱨᱩ ᱩᱭᱦᱟᱹᱨ ᱛᱟᱭ ᱫᱚ ᱩᱱᱤ ᱫᱚ ᱵᱟᱹᱱᱩᱜ ᱟᱹᱱᱤᱡ, ᱩᱱᱤ ᱫᱚ ᱤᱧ ᱜᱮ ᱵᱚᱸᱜᱟ, ᱤᱧ ᱜᱮ ᱵᱩᱨᱩ, ᱵᱟᱥ, ᱚᱱᱟᱭ ᱩᱭᱦᱟᱹᱨᱚᱜᱼᱟ᱾ ᱵᱟᱯᱮ ᱧᱮᱞ ᱟᱠᱟᱫ ᱪᱮᱫ ᱞᱮᱠᱟ ᱠᱚ ᱥᱮᱵᱟᱭᱮᱭᱟ? ᱯᱷᱳᱴᱳ ᱛᱮᱠᱚ ᱥᱮᱵᱟᱭᱟ᱾ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱟᱨ ᱵᱟᱠᱷᱟᱱ ᱢᱟᱨᱟᱝ ᱜᱚᱢᱠᱮ ᱡᱟᱦᱟᱸᱭ ᱢᱳᱫᱤ ᱥᱟᱦᱮᱵᱽ, ᱱᱚᱨᱮᱱᱫᱨᱚ ᱫᱟᱢᱳᱫᱚᱨ ᱫᱟᱥ ᱢᱳᱫᱤ, ᱩᱱᱤ ᱡᱟᱦᱟᱸ ᱞᱮᱠᱟ RSS under ᱨᱮ ᱠᱟᱹᱢᱤ ᱠᱟᱱᱟᱭ, ᱟᱠᱚ ᱡᱟᱦᱟᱸ ᱞᱮᱠᱟ RSS ᱠᱚ ᱵᱮᱱᱟᱣ ᱟᱠᱟᱫᱼᱟ ᱢᱳᱦᱚᱱ ᱵᱷᱟᱜᱽᱵᱚᱛ ᱛᱮᱠᱚ, ᱴᱷᱤᱠ ᱱᱩᱭ ᱦᱚᱸ ᱚᱱᱠᱟᱜᱮ RSS ᱮ ᱵᱮᱱᱟᱣ ᱟᱠᱟᱫᱼᱟ, ᱱᱚᱣᱟ ᱥᱮᱸᱜᱮᱞ ᱚᱵᱷᱤᱡᱟᱱ ᱡᱟᱦᱟᱸᱭ ᱢᱮᱛᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸᱭ ᱢᱮᱛᱟᱜ ᱠᱟᱱᱟ, ᱚᱱᱟ ᱫᱚ RSS ᱠᱟᱱᱟ᱾ ᱴᱷᱟᱹᱣᱠᱟᱹ, ᱚᱱᱟ ᱫᱚ ᱤᱧ ᱫᱚ ᱵᱟᱹᱧ ᱢᱮᱱᱟ, ᱟᱡ ᱜᱮ ᱚᱱᱟ ᱫᱚᱭ ᱞᱟᱹᱭ ᱟᱠᱟᱫᱼᱟ᱾ ᱟᱡ ᱫᱚ ᱚᱱᱟ ᱫᱚ ᱞᱟᱹᱭ ᱟᱠᱟᱫᱼᱟ ᱡᱮ ᱵᱟᱝ, ᱚᱱᱟ ᱫᱚ RSS ᱞᱮᱠᱟᱭ ᱠᱟᱹᱢᱤᱭᱟ᱾ RSS ᱡᱟᱦᱟᱸ ᱞᱮᱠᱟ ᱦᱤᱱᱫᱩ ᱢᱩᱥᱞᱤᱢ ᱡᱟᱹᱛᱤ ᱡᱟᱹᱛᱤ ᱢᱟᱹᱫᱽ ᱨᱮ ᱛᱟᱯᱟᱢ ᱠᱚ ᱦᱚᱪᱚᱭᱮᱫ ᱠᱚᱣᱟᱭ, ᱟᱨ ᱢᱩᱫᱽᱫᱟ ᱮᱴᱟᱜᱟᱜ ᱛᱟᱭ ᱵᱟᱹᱱᱩᱜ ᱟᱹᱱᱤᱡ, ᱫᱤᱥᱚᱢ ᱨᱮᱭᱟᱜ ᱢᱟ ᱪᱮᱫ ᱦᱚᱸ ᱵᱟᱭ ᱠᱟᱹᱢᱤ ᱫᱟᱲᱮᱭᱟᱜ ᱠᱟᱱᱟ, ᱚᱱᱟᱛᱮ ᱟᱠᱟᱥ ᱪᱷᱩᱣᱟᱹ ᱨᱮᱴ ᱪᱟᱞᱟᱣᱮᱱᱟ, ᱪᱮᱫ ᱦᱚᱸ ᱥᱮᱵᱟ ᱜᱮ ᱵᱟᱢ ᱧᱟᱢ ᱫᱟᱲᱮᱭᱟᱜᱼᱟ᱾ ᱡᱟᱥᱴ ᱱᱩᱭ ᱦᱚᱸ ᱚᱱᱠᱟᱜᱮ ᱢᱟᱨᱮ ᱰᱟᱦᱟᱨ ᱱᱟᱣᱟ ᱰᱟᱦᱟᱨ ᱢᱮᱱ ᱠᱟᱛᱮ ᱵᱤᱵᱟᱫ ᱦᱚᱪᱚᱭᱮᱫ ᱠᱚᱣᱟᱭ, ᱟᱹᱛᱩ ᱟᱹᱛᱩ ᱵᱤᱵᱟᱫ ᱦᱚᱪᱚᱭᱮᱫ ᱠᱚᱣᱟᱭ᱾ ᱢᱟᱹᱡᱷᱤ ᱞᱮᱵᱮᱫ ᱞᱟᱸᱰᱷᱚ ᱠᱟᱛᱮ ᱟᱨ ᱢᱤᱫᱴᱟᱝ ᱢᱟᱹᱡᱷᱤ ᱛᱤᱸᱜᱩᱭ ᱠᱟᱱᱛᱮ ᱟᱨ ᱚᱱᱟ ᱚᱸᱰᱮ ᱠᱟᱹᱢᱤ ᱦᱚᱨᱟ ᱟᱛᱨᱮᱭᱮᱜᱼᱟᱭ᱾ ᱱᱩᱭ ᱫᱚ ᱢᱤᱫ ᱞᱮᱛᱟᱲ ᱨᱟᱹᱯᱩᱫ ᱨᱮᱜᱮ ᱛᱟᱦᱮᱱ ᱠᱟᱱᱟᱭ, ᱥᱟᱶᱛᱟ ᱨᱟᱹᱯᱩᱫ ᱨᱮᱜᱮ ᱛᱟᱦᱮᱱ ᱠᱟᱱᱟᱭ᱾ ᱥᱟᱹᱨᱤᱜᱮ ᱡᱩᱫᱤ ᱱᱮᱛᱟ ᱠᱟᱱᱟᱭ, ᱩᱱᱟᱹᱜ ᱜᱟᱱ ᱦᱚᱲ ᱠᱚᱨᱳᱱᱟ ᱛᱮᱠᱚ ᱦᱟᱹᱞᱤ ᱠᱟᱱᱟ, ᱩᱠᱩᱨ ᱢᱤᱫ ᱫᱤᱱ ᱜᱟᱱᱮ ᱛᱤᱸᱜᱩ ᱞᱮᱱᱟ ᱚᱸᱰᱮ? ᱩᱱᱟᱹᱜ ᱜᱟᱱ ᱦᱚᱲ ᱠᱚ ᱦᱟᱨᱠᱮᱛᱚᱜ ᱠᱟᱱᱟ, ᱡᱟᱞᱮ ᱴᱟᱞᱮᱜ ᱠᱟᱱᱟ ᱠᱚ ᱨᱳᱡᱽᱜᱟᱨ ᱚᱵᱷᱟᱵ ᱛᱮ, ᱩᱠᱩᱨ ᱢᱤᱫ ᱫᱤᱱ ᱜᱟᱱᱮ ᱢᱮᱱᱟ ᱪᱟᱹᱠᱨᱤ ᱫᱚᱨᱠᱟᱨᱚᱜ ᱠᱟᱱᱟ ᱢᱮᱱᱛᱮ ᱱᱩᱠᱩ ᱞᱟᱹᱜᱤᱫ? ᱟᱭᱢᱟ ᱡᱩᱲᱩ, ᱡᱩᱲᱩ, ᱛᱤᱥ ᱭᱟ ᱡᱩᱲᱩ ᱫᱚᱠᱚ ᱡᱚᱢᱟ? ᱜᱚᱡ ᱪᱟᱵᱟᱜ ᱟᱠᱚ ᱤᱱᱟᱹᱜ ᱛᱮ ᱚᱱᱟ ᱡᱩᱲᱩ ᱧᱟᱢ ᱛᱮ᱾ ᱡᱟᱦᱟᱸ ᱡᱚᱦᱚᱜ ᱟᱡ MP ᱥᱟᱦᱮᱵ, MP ᱛᱟᱦᱮᱸ ᱠᱟᱱᱟ, ᱛᱤᱱᱟᱹᱜ ᱪᱟᱹᱠᱨᱤ ᱦᱚᱪᱚ ᱟᱠᱟᱫ ᱠᱚᱣᱟ, ᱛᱤᱱᱟᱹᱜ ᱟᱹᱫᱤᱵᱟᱹᱥᱤ ᱴᱷᱤᱠᱟᱹᱫᱟᱨ ᱦᱚᱪᱚ ᱟᱠᱟᱫ ᱠᱚᱣᱟᱭ? ᱟᱞᱮ ᱟᱹᱰᱤ ᱢᱟᱨᱟᱝ ᱩᱱ ᱡᱚᱦᱚᱜ ᱞᱮ ᱵᱷᱩᱞ ᱠᱮᱜᱼᱟ ᱡᱮ ᱱᱩᱭ ᱞᱮ ᱫᱟᱲᱮ ᱞᱮᱫᱮᱭᱟ, ᱥᱟᱞᱠᱷᱟ ᱞᱮ ᱫᱟᱲᱮ ᱞᱮᱫᱮᱭᱟ, MP ᱞᱮᱫᱮᱭᱟᱞᱮ᱾ ᱥᱤᱧ ᱧᱤᱫᱟᱹ ᱢᱤᱫᱴᱟᱝ ᱠᱟᱛᱮ ᱞᱮ ᱪᱷᱩᱴᱟᱹᱣ ᱞᱮᱱ ᱛᱟᱦᱮᱸᱫ ᱟᱞᱮ, MP ᱞᱮᱫᱮᱭᱟᱞᱮ᱾ ᱱᱟ ᱢᱤᱫᱴᱟᱝ ᱨᱮᱸᱜᱮᱡ ᱦᱚᱲ ᱥᱮᱵᱟ ᱫᱟᱲᱮᱭᱟᱫᱮ ᱛᱟᱦᱮᱸᱫ, ᱱᱟ ᱢᱤᱫᱴᱟᱝ ᱥᱟᱱᱛᱟᱲ ᱵᱮᱥ ᱠᱚᱱᱴᱨᱟᱠᱴᱚᱨ ᱫᱟᱲᱮᱭᱟᱫ ᱠᱚ ᱛᱟᱦᱮᱸᱫ, ᱱᱟ ᱪᱟᱹᱠᱨᱤ ᱧᱟᱢ ᱦᱚᱪᱚ ᱫᱟᱲᱮᱭᱟᱫ ᱠᱚ ᱛᱟᱦᱮᱸᱫ᱾ ᱪᱮᱫ ᱦᱚᱸ ᱵᱟᱝ᱾ ᱦᱚᱞᱟ ᱢᱟᱫᱷᱮᱨ ᱪᱟᱹᱠᱨᱤᱭᱟᱹ ᱠᱚᱭ ᱟᱛᱟᱨ ᱠᱮᱫ ᱠᱚᱣᱟ, ᱪᱟᱹᱠᱨᱤ ᱠᱚᱣᱟᱜ ᱯᱩᱛᱲᱟᱹᱭ ᱟᱛᱟᱨ ᱠᱮᱜᱼᱟ, ᱪᱟᱹᱠᱨᱤ ᱦᱚᱲ ᱠᱚᱣᱟᱜ ᱯᱩᱛᱲᱟᱹᱭ ᱟᱛᱟᱨ ᱠᱮᱜᱼᱟ, ᱡᱮ ᱵᱟᱝᱟ ᱪᱮᱫ ᱠᱷᱟᱹᱛᱤᱨ ᱟᱡ ᱥᱟᱞᱟᱜ ᱵᱟᱠᱚ ᱡᱚᱴᱟᱜ ᱠᱟᱱᱟ, ᱵᱟᱠᱚ ᱢᱤᱫᱚᱜ ᱠᱟᱱᱟ, ᱵᱟᱠᱚ ᱯᱟᱸᱡᱟᱭᱮ ᱠᱟᱱᱟ, ᱚᱱᱟ ᱠᱷᱟᱹᱛᱤᱨ᱾ ᱭᱟ, ᱱᱟᱯᱟᱭᱮᱢ ᱠᱟᱹᱢᱤ ᱠᱷᱟᱱ ᱪᱮᱫᱟᱜ ᱵᱟᱭ ᱯᱟᱸᱡᱟ ᱢᱮᱭᱟ? ᱟᱢ ᱵᱮᱥ ᱚᱠᱚᱡ ᱟᱠᱷᱲᱟ ᱨᱮ ᱮᱱᱮᱡ ᱢᱮᱥᱮ, ᱪᱤᱠᱟᱹᱛᱮ ᱦᱚᱲ ᱵᱟᱠᱚ ᱥᱟᱵᱚᱜᱼᱟ? ᱥᱟᱵᱚᱜ ᱟᱠᱚ᱾ ᱤᱠᱷᱟᱹᱱ ᱚᱱᱟᱜᱮ ᱤᱧ ᱠᱩᱠᱞᱤᱭᱟ, ᱟᱡ ᱡᱟᱦᱟᱸ ᱡᱚᱦᱚᱜ ᱡᱮᱢᱮᱢ ᱨᱮ ᱠᱟᱹᱢᱤ ᱠᱟᱹᱢᱤ ᱛᱩᱞᱩᱡ ᱴᱟᱴᱟ ᱠᱳᱢᱯᱟᱱᱤ ᱴᱟᱠᱟᱭ ᱡᱷᱟᱞᱠᱟᱣ ᱟᱫᱮᱭᱟ, ᱟᱨᱮ ᱪᱟᱹᱠᱨᱤ ᱠᱮᱜᱼᱟ᱾ ᱟᱡ ᱪᱟᱹᱠᱨᱤ ᱵᱮᱲᱟ ᱨᱮᱫᱚ ᱡᱟᱹᱛᱤ ᱫᱷᱚᱨᱚᱢ ᱛᱟᱭ ᱫᱚ ᱚᱠᱟᱨᱮ ᱛᱟᱦᱮᱸ ᱠᱟᱱᱟ ᱩᱱ ᱡᱚᱦᱚᱜ? ᱱᱩᱠᱩ ᱡᱩᱫᱤ ᱠᱚ ᱵᱮᱲᱮ ᱠᱚ ᱪᱟᱹᱠᱨᱤ ᱠᱟᱱᱟ, ᱱᱩᱠᱩ ᱱᱚᱝᱠᱟᱭ, ᱢᱟᱱᱮ, ᱨᱚᱲ ᱟᱠᱚ ᱠᱟᱱᱟᱭ, ᱢᱟᱜᱟᱞᱟᱣ ᱠᱟᱱᱟᱭ, ᱯᱩᱛᱲᱟᱹᱭ ᱟᱛᱟᱨᱮᱫ ᱠᱚ ᱛᱟᱠᱚᱣᱟ᱾ ᱪᱟᱹᱠᱨᱤ ᱠᱚᱫᱚ ᱠᱚ ᱢᱩᱠᱷᱟᱹᱨ ᱟᱠᱟᱱᱟ, ᱴᱟᱭᱤᱢ ᱵᱟᱠᱚ ᱧᱟᱢᱟ, ᱛᱚᱞ ᱟᱠᱟᱱᱟ ᱠᱚ, ᱫᱚᱜᱷᱟ ᱟᱠᱟᱱᱟ ᱠᱚ ᱥᱚᱨᱠᱟᱨᱟᱜ ᱫᱚᱜᱷᱟ ᱛᱮ᱾ ᱟᱡ ᱡᱟᱦᱟᱸ ᱞᱮᱠᱟᱭ ᱫᱚᱜᱷᱟ ᱞᱮᱱ ᱛᱟᱦᱮᱸᱫ, ᱱᱤᱛᱮ ᱨᱟᱡᱽᱱᱤᱛᱤᱭᱟ ᱢᱮᱱᱛᱮ ᱜᱮᱥᱮ ᱯᱷᱩᱴᱟᱹᱱᱤ ᱡᱚᱝ ᱠᱟᱱᱟᱭ᱾ ᱚᱱᱟ ᱫᱚ ᱵᱮᱠᱟᱨ, ᱯᱩᱨᱟᱹ ᱯᱷᱟᱞᱛᱩ ᱵᱮᱠᱟᱨ, ᱦᱚᱲ ᱠᱚ ᱟᱹᱬᱤᱡ ᱞᱟᱹᱜᱤᱫ ᱱᱚᱣᱟ ᱫᱚ᱾ ᱟᱡᱟᱜ ᱫᱚ ᱟᱱᱛᱚᱨᱤᱠ ᱫᱚ ᱪᱮᱫ ᱦᱚᱸ ᱵᱟᱹᱱᱩᱜ ᱟᱹᱱᱤᱡ᱾ ᱢᱤᱫ ᱞᱮᱛᱟᱲ ᱱᱚᱣᱟ ᱴᱟᱨᱜᱮᱴ ᱨᱮ ᱛᱟᱭ ᱢᱮᱱᱟᱜᱼᱟ, ᱪᱮᱫ ᱞᱮᱠᱟ ᱨᱮ ᱥᱟᱨᱛᱷᱚ ᱦᱟᱥᱚᱞᱟᱭ, ᱢᱟᱱᱮ ᱟᱡᱟᱜ ᱥᱤᱴ ᱮ ᱦᱟᱛᱟᱣᱟ, ᱥᱤᱴ, ᱨᱟᱡᱽᱜᱟᱹᱫᱤ ᱦᱟᱛᱟᱣᱟᱭ, ᱨᱟᱡᱽᱜᱟᱹᱫᱤ᱾ ᱱᱚᱰᱮ ᱠᱷᱚᱱ ᱦᱟᱸᱰᱮ, ᱦᱟᱸᱰᱮ ᱠᱷᱚᱱ ᱦᱟᱸᱰᱮ, ᱚᱱᱟ ᱜᱚᱴᱟ ᱯᱟᱲᱟᱭ ᱫᱚᱱ ᱟᱹᱪᱩᱨᱚᱜ ᱠᱟᱱᱟ, ᱫᱟᱹᱲ ᱟᱹᱪᱩᱨᱚᱜ ᱠᱟᱱᱟ᱾ ᱵᱷᱟᱜᱽᱢᱟᱛ ᱵᱟᱹᱵᱩ, ᱚᱱᱟ ᱧᱮᱞᱛᱮ, ᱩᱱᱠᱩᱣᱟᱜ ᱧᱮᱞᱛᱮ ᱵᱚᱦᱚᱜ ᱟᱞᱚᱢ ᱵᱟᱹᱲᱤᱡ ᱛᱟᱢᱟ᱾ ᱡᱟᱦᱟᱸ ᱞᱮᱠᱟᱢ ᱠᱟᱹᱢᱤ ᱠᱟᱱᱟ, ᱚᱱᱠᱟ ᱠᱟᱹᱢᱤ ᱢᱮ᱾ ᱟᱨ ᱟᱵᱚᱨᱮᱱ ᱦᱚᱲ ᱠᱚ ᱚᱱᱠᱟ ᱩᱯᱚᱫᱮᱥ ᱮᱢᱟ ᱠᱚᱢᱟ᱾ ᱡᱤᱱᱤᱥᱴᱟ ᱫᱚ ᱱᱚᱣᱟ ᱠᱟᱱᱟ, ᱡᱤᱱᱤᱥ ᱫᱚ ᱱᱚᱣᱟ ᱠᱟᱱᱟ, ᱢᱚᱱᱮ ᱠᱮᱴᱮᱡ ᱯᱮ, ᱟᱹᱛᱩ ᱨᱮ ᱜᱟᱞᱢᱟᱨᱟᱣ ᱯᱮ, ᱟᱹᱛᱩ ᱨᱮ ᱫᱩᱲᱩᱵ ᱯᱮ, ᱪᱟᱸᱫᱚ ᱯᱤᱪᱷᱤ ᱫᱩᱲᱩᱵ ᱯᱮ, ᱛᱟᱠᱤ ᱩᱱᱠᱩ ᱟᱞᱚ ᱠᱚ ᱵᱚᱞᱚ ᱫᱟᱲᱮᱭᱟᱜ ᱢᱟ ᱟᱢᱟᱜ ᱟᱹᱛᱩ ᱛᱮ, ᱟᱨ ᱟᱢᱟᱜ ᱟᱹᱛᱩ ᱨᱤᱱᱤᱡ ᱢᱟᱹᱡᱷᱤ ᱟᱞᱚ ᱠᱚ ᱞᱮᱢᱮ ᱞᱟᱲᱚ ᱫᱟᱲᱮᱭᱟᱭ ᱢᱟ᱾ ᱟᱢᱟᱜ ᱵᱷᱤᱛᱟᱹᱨ ᱨᱮ ᱟᱞᱚᱢ ᱵᱚᱸᱜᱟ ᱦᱚᱪᱚᱭᱟ, ᱟᱢᱟᱜ ᱨᱟᱪᱟ ᱨᱮ ᱟᱞᱚᱢ ᱵᱚᱸᱜᱟ ᱦᱚᱪᱚᱭᱟ, ᱟᱢᱟᱜ ᱡᱟᱦᱮᱨ ᱨᱮ ᱟᱞᱚᱢ ᱵᱚᱸᱜᱟ ᱦᱚᱪᱚᱭᱟ᱾ ᱵᱟᱥ᱾ ᱛᱚ ᱩᱱᱤ ᱫᱚ ᱱᱟᱦᱟᱜ ᱡᱟᱦᱮᱨ ᱵᱚᱸᱜᱟ ᱦᱚᱸ ᱱᱟᱦᱟᱜ ᱵᱟᱭ ᱵᱟᱲᱟᱭᱟ, ᱪᱤᱠᱟᱹᱛᱮ ᱡᱟᱦᱮᱨ ᱛᱟᱠᱚ ᱵᱟᱹᱱᱩᱜ ᱟᱹᱱᱤᱡ᱾ ᱴᱮᱱᱥᱚᱱ ᱫᱚ ᱟᱞᱚᱢ ᱦᱟᱛᱟᱣᱟ᱾ ᱤᱱᱟᱹᱜ ᱠᱷᱟᱱ ᱜᱮ ᱟᱢ ᱥᱮᱯᱴᱤᱢ ᱛᱟᱦᱮᱱᱟ᱾ ᱟᱢ ᱥᱮᱯᱴᱤᱜ ᱢᱮ᱾ ᱟᱢᱟᱜ ᱟᱹᱛᱩ ᱨᱮ ᱟᱢᱟᱜ ᱨᱟᱡᱽ, ᱟᱢ ᱜᱮ ᱨᱟᱡᱟ᱾ ᱵᱟᱨᱦᱮ ᱦᱚᱲ ᱪᱤᱞᱤᱭᱟ? ᱵᱟᱨᱦᱮ ᱦᱚᱲ ᱪᱤᱞᱤ? ᱤᱧ ᱱᱚᱣᱟ ᱠᱷᱟᱹᱛᱤᱨ ᱩᱨᱤᱡ ᱤᱧ ᱢᱮᱱ ᱫᱟᱲᱮᱭᱟᱜ ᱠᱟᱱᱟ, ᱤᱧ ᱦᱚᱸ ᱟᱞᱮ ᱟᱹᱛᱩ ᱨᱤᱱ ᱤᱧ ᱠᱟᱹᱱᱟᱹᱧ ᱢᱟᱹᱡᱷᱤ᱾ ᱤᱧ ᱫᱚ ᱠᱩᱞᱦᱤ ᱩᱛᱟᱹᱨ ᱨᱤᱱᱤᱡ ᱢᱟᱹᱡᱷᱤ᱾ ᱤᱧ ᱚᱱᱟ ᱪᱤᱠᱟᱹ ᱩᱨᱤᱡ ᱤᱧ ᱢᱮᱱ ᱫᱟᱲᱮᱭᱟᱜ ᱠᱟᱱᱟ, ᱟᱨ ᱟᱞᱮ ᱫᱚ ᱚᱱᱠᱟ ᱩᱨᱤᱡ ᱤᱧ ᱫᱚᱦᱚ ᱟᱠᱟᱫ᱾ ᱡᱚᱛᱚ ᱢᱟᱹᱡᱷᱤ ᱜᱮ ᱱᱚᱝᱠᱟ ᱩᱨᱤᱡ ᱵᱚ ᱫᱚᱦᱚᱭ ᱢᱟ ᱥᱮ ᱫᱮᱞᱟ᱾ ᱪᱤᱞᱤ ᱦᱮᱡ ᱠᱟᱛᱮ ᱠᱷᱟᱨᱟᱯ ᱫᱟᱲᱮᱭᱟᱜ ᱠᱟᱱᱟᱭ ᱟᱵᱚ ᱟᱹᱛᱩ? ᱩᱱᱤ ᱢᱮᱱᱮᱜᱼᱟᱭ, ᱢᱮᱱ ᱦᱚᱪᱚᱭ ᱢᱮ, ᱩᱱᱤ ᱠᱟᱹᱢᱤᱭᱮᱜᱼᱟᱭ, ᱠᱟᱹᱢᱤ ᱦᱚᱪᱚᱭ ᱢᱮ, ᱞᱮᱠᱤᱱ ᱟᱢᱟᱜ ᱡᱟᱭᱜᱟ ᱨᱮ ᱟᱢ ᱴᱷᱤᱠ ᱛᱟᱦᱮᱱ ᱢᱮ, ᱟᱢᱟᱜ ᱡᱟᱭᱜᱟ ᱨᱮ ᱴᱷᱤᱠ ᱛᱟᱦᱮᱱ ᱢᱮ ᱟᱨ ᱟᱢᱟᱜ ᱠᱟᱹᱢᱤ ᱟᱞᱚᱢ ᱵᱤᱵᱷᱨᱟᱱᱛᱚ ᱦᱚᱪᱚ ᱟᱠᱚᱣᱟ, ᱟᱞᱚᱢ ᱰᱤᱥᱴᱟᱵ ᱦᱚᱪᱚ ᱟᱠᱚᱣᱟ, ᱵᱟᱥ᱾ ᱴᱷᱤᱠ ᱜᱮᱭᱟ? ᱢᱟ, ᱵᱷᱟᱜᱚᱱ ᱵᱟᱹᱵᱩ, ᱱᱚᱜᱼᱚᱭ ᱟᱹᱰᱤᱜᱟᱱ ᱠᱟᱛᱷᱟᱧ ᱞᱟᱹᱭᱟᱫ ᱢᱮᱭᱟ, ᱱᱚᱣᱟ ᱠᱚᱨᱮ ᱠᱷᱚᱱ ᱜᱮᱢ ᱴᱷᱤᱠᱟᱹ ᱧᱟᱢ ᱠᱮᱜᱼᱟ᱾ ᱟᱫᱚ ᱵᱟᱹᱥᱛᱤ ᱵᱟᱹᱧ ᱢᱮᱱᱮᱜᱼᱟ᱾ ᱢᱟ, ᱵᱷᱟᱜᱽᱢᱟᱛ ᱵᱟᱹᱵᱩ ᱥᱟᱶᱛᱮ ᱫᱤᱥᱚᱢ ᱦᱚᱲ ᱠᱚ ᱞᱟᱥᱟᱲᱦᱮᱫ ᱡᱚᱦᱟᱨ᱾